ᱞᱟᱭᱤᱱᱚᱜ ᱯᱮ᱾ ᱥᱤᱨᱤᱭᱟᱞ ᱱᱟᱦᱟᱜ ᱧᱟᱢᱚᱜ ᱫᱚ ᱪᱮᱫ ᱥᱤᱨᱤᱭᱟᱞ ᱚᱞ ᱱᱚᱰᱮ ᱦᱚᱦᱚ ᱮᱴᱟᱜ ᱞᱮᱠᱟᱭᱮᱱᱟ ᱥᱮ, ᱱᱚᱰᱮ ᱦᱚᱦᱚ, ᱚᱱᱟᱛᱮ ᱤᱧ ᱞᱟᱹᱭ ᱠᱮᱜᱼᱟ ᱱᱚᱝᱠᱟ ᱦᱚᱦᱚ ᱵᱤᱱ ᱜᱚᱱᱚᱝ ᱛᱮ ᱢᱮᱫ ᱨᱮᱭᱟᱜ ᱨᱟᱱ ᱢᱩᱨᱜᱟᱹᱱ ᱦᱩᱭ ᱥᱟᱹᱛ ᱮᱱᱟ ᱳᱰᱤᱥᱟ ᱨᱮ᱾ ᱚᱱᱟ ᱯᱚᱱᱚᱛ ᱨᱮᱭᱟᱜ ᱢᱚᱭᱩᱨᱵᱷᱚᱸᱡᱽ ᱡᱮᱞᱟ ᱨᱮ ᱢᱮᱱᱟᱜ ᱛᱤᱨᱤᱝ ᱮᱥᱮᱠᱟ ᱪᱟᱸᱜᱟ ᱚᱯᱷᱤᱥ ᱨᱮ ᱛᱮᱦᱮᱧ ᱡᱷᱟᱲᱠᱷᱚᱸᱰ ᱯᱚᱱᱚᱛ ᱨᱮᱭᱟᱜ ᱧᱩᱛᱩᱢᱟᱱ ᱦᱟᱥᱯᱟᱛᱟᱞ ᱯᱩᱨᱱᱤᱢᱟ ᱱᱮᱛᱨᱚᱞᱚᱭ ᱨᱮᱱ ᱰᱟᱠᱛᱟᱨ ᱠᱚ ᱦᱚᱛᱮᱛᱮ ᱚᱱᱟ ᱛᱤᱠᱤᱪᱷᱟ ᱛᱟᱞᱢᱟ ᱫᱚ ᱦᱩᱭ ᱥᱟᱹᱛ ᱮᱱᱟ᱾ ᱥᱟᱹᱦᱤ ᱡᱩᱦᱤ ᱨᱮᱠᱚ ᱛᱟᱦᱮᱸ ᱠᱟᱱᱟ All India Santal Bank Employees Welfare Society ᱟᱨ ᱮᱥᱮᱠᱟ ᱛᱤᱨᱤᱝ ᱪᱟᱸᱜᱟ᱾ ᱱᱚᱣᱟ ᱛᱟᱞᱢᱟ ᱨᱮ ᱠᱚᱲᱟ ᱠᱩᱲᱤ, ᱦᱟᱲᱟᱢ ᱵᱩᱲᱦᱤ ᱥᱟᱱᱟᱢ ᱞᱮᱠᱟᱱ ᱦᱚᱲ ᱢᱮᱫ ᱯᱚᱨᱤᱠᱠᱷᱟ ᱥᱟᱶᱛᱮ ᱵᱤᱱ ᱜᱚᱱᱚᱝ ᱛᱮᱠᱚ ᱨᱟᱱ ᱢᱩᱨᱜᱟᱹᱱ ᱦᱚᱪᱚᱭᱮᱱᱟ᱾ ᱪᱟᱪᱟᱞᱟᱣ ᱨᱮᱠᱚ ᱛᱟᱦᱮᱸ ᱠᱟᱱᱟ ᱜᱟᱶᱛᱟ ᱨᱮᱱ ᱪᱟᱭᱨᱮᱛ ᱵᱷᱟᱜᱽᱵᱚᱛ ᱢᱟᱹᱡᱷᱤ, ᱡᱚᱭᱮᱱᱴ ᱥᱩᱛᱨᱮᱛ ᱠᱩᱥᱟᱫᱷᱚᱨ ᱦᱟᱸᱥᱫᱟ, ᱞᱚᱠᱠᱷᱚᱱ ᱢᱟᱹᱡᱷᱤ ᱥᱟᱶᱛᱮ ᱚᱰᱤᱴᱚᱨ ᱥᱩᱨᱮᱱᱫᱨᱚ ᱢᱟᱹᱡᱷᱤ ᱥᱟᱶᱛᱮ ᱟᱭᱢᱟ ᱜᱟᱹᱠᱷᱩᱲᱟᱱ ᱜᱚᱢᱠᱮ ᱠᱚ᱾ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱞᱚᱠᱷᱢᱚᱬ ᱪᱚᱨᱚᱬ ᱢᱟᱹᱡᱷᱤ, ᱱᱚᱣᱟ All India Santal Bank Employees Welfare Society Odisha ᱯᱚᱱᱚᱛ ᱨᱤᱱᱤᱡ ᱥᱮᱠᱨᱮᱴᱟᱨᱤ ᱟᱹᱞᱤᱧ ᱫᱚ᱾ ᱟᱨ ᱛᱮᱦᱮᱧ ᱱᱚᱣᱟ ᱡᱟᱦᱟᱸ ᱢᱮᱫ ᱯᱚᱨᱤᱠᱠᱷᱟ ᱥᱤᱵᱤᱨ ᱯᱚᱠᱟᱣ ᱟᱠᱟᱱᱟ, ᱱᱚᱣᱟ ᱨᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱹᱰᱤ ᱦᱚᱲ ᱠᱚ ᱢᱟᱱᱮ ᱞᱟᱵᱷᱚᱵᱟᱱᱚᱜ ᱠᱟᱱᱟ᱾ ᱟᱨ ᱟᱹᱰᱤ ᱦᱚᱲ ᱠᱚ ᱦᱮᱡ ᱟᱠᱟᱱᱟ ᱱᱚᱣᱟ ᱥᱩᱨ ᱥᱟᱰᱜᱮ ᱡᱟᱦᱟᱸ ᱜᱮ ᱟᱹᱛᱩ ᱠᱚ ᱢᱮᱱᱟᱜᱼᱟ, ᱚᱱᱟ ᱜᱮ ᱨᱟᱹᱥᱠᱟᱹ ᱨᱮᱭᱟᱜ ᱠᱟᱛᱷᱟ᱾ ᱟᱨ ᱱᱚᱜᱼᱚ ᱱᱚᱝᱠᱟ ᱛᱟᱞᱟ ᱛᱟᱞᱟᱨᱮ ᱦᱩᱭᱩᱜ ᱨᱮᱭᱟᱜ ᱠᱟᱛᱷᱟ, ᱮᱱᱠᱷᱟᱱ ᱫᱚ ᱦᱚᱲ ᱦᱚᱸ ᱟᱨᱦᱚᱸ ᱠᱚ ᱦᱤᱡᱩᱜᱼᱟ ᱟᱨ ᱠᱚ ᱠᱟᱹᱢᱤ ᱨᱮ ᱛᱟᱠᱚ ᱞᱟᱜᱟᱜᱼᱟ᱾ ᱡᱮ ᱢᱟᱱᱮ ᱢᱮᱫ ᱠᱚ ᱵᱮᱥ ᱚᱠᱚᱡ ᱠᱚ ᱧᱮᱞᱚᱜᱼᱟ᱾ ᱡᱟᱦᱟᱸ ᱞᱮᱠᱟ ᱵᱟᱲᱟᱭᱟ, ᱢᱮᱫ ᱜᱮ ᱡᱤᱵᱚᱱ, ᱢᱮᱫ ᱞᱟᱹᱜᱤᱫ, ᱢᱮᱫ ᱵᱟᱝᱠᱷᱟᱱ ᱫᱚ ᱟᱨ ᱪᱮᱫ ᱦᱚᱸ ᱤᱭᱟᱹ ᱵᱟᱹᱱᱩᱜ ᱟᱱᱟ, ᱫᱩᱱᱤᱭᱟᱹ ᱵᱟᱹᱵᱤᱱ ᱧᱮᱞ ᱫᱟᱲᱮᱭᱟᱜᱼᱟ, ᱚᱱᱮ ᱚᱱᱠᱟ ᱠᱟᱛᱷᱟ᱾ ᱟᱫᱚ ᱡᱟᱭᱦᱳᱠ, ᱟᱵᱚ ᱱᱚᱜᱼᱚ ᱱᱟ ᱵᱚ ᱥᱩᱨ ᱛᱮᱵᱚ ᱟᱹᱜᱩ ᱟᱠᱟᱫᱼᱟ, ᱤᱱᱟᱹᱜ ᱜᱮ᱾ ᱢᱟ ᱛᱚᱵᱮ ᱡᱚᱦᱟᱨ ᱜᱮ᱾ ᱡᱚᱦᱟᱨ᱾ ᱟᱹᱵᱤᱱᱟᱜ ᱩᱯᱨᱩᱢ? ᱟᱹᱞᱤᱧ ᱫᱚ ᱱᱟᱦᱟᱜ ᱵᱷᱟᱜᱽᱵᱚᱛ ᱢᱟᱹᱡᱷᱤ, ᱟᱨ ᱟᱹᱞᱤᱧ ᱫᱚ All India Santal Bank Employees Welfare Society ᱨᱤᱱ ᱥᱮᱱᱴᱨᱟᱞ ᱴᱨᱮᱡᱟᱨᱟᱨ ᱞᱮᱠᱟᱛᱮ ᱢᱮᱱᱟᱜ ᱟᱠᱟᱫ ᱞᱤᱧᱟ᱾ ᱟᱨ ᱛᱮᱦᱮᱧ ᱱᱚᱰᱮ ᱱᱟ Santal Bank Employees Welfare Society ᱛᱚᱨᱚᱯ ᱠᱷᱚᱱ ᱟᱨ ᱛᱤᱨᱤᱝ ᱟᱥᱮᱠᱟ ᱪᱟᱸᱜᱟ ᱨᱤᱱ ᱠᱟᱹᱢᱤᱭᱟᱹ ᱠᱩᱢᱩᱴ ᱠᱚ ᱥᱟᱞᱟᱜ ᱡᱟᱦᱟᱸ ᱢᱮᱥᱟ ᱠᱟᱛᱮ ᱱᱚᱣᱟ ᱢᱮᱫ ᱪᱮᱠᱟᱯ ᱞᱟᱹᱜᱤᱫ ᱛᱮ ᱠᱮᱢᱯ ᱵᱮᱱᱟᱣ ᱞᱮᱱᱟ, ᱚᱱᱟᱨᱮ ᱯᱩᱨᱱᱤᱢᱟ ᱱᱮᱛᱨᱟᱞᱚᱭᱚ ᱡᱟᱢᱥᱮᱫᱽᱯᱩᱨ ᱠᱷᱚᱱᱟᱜ ᱟᱭ ᱥᱯᱮᱥᱟᱞᱤᱥᱴ ᱠᱚ, ᱰᱟᱠᱛᱚᱨ ᱠᱚᱠᱚ ᱦᱮᱡ ᱞᱮᱱ ᱛᱟᱦᱮᱸ ᱫᱚ᱾ ᱟᱨ ᱚᱱᱟ ᱤᱫᱤ ᱠᱟᱛᱮ ᱱᱚᱣᱟ ᱥᱩᱨ ᱥᱟᱺᱜᱤᱧ ᱠᱷᱚᱱ ᱟᱹᱰᱤᱜᱟᱱ ᱟᱹᱛᱩ ᱨᱤᱱ ᱱᱚᱰᱮ ᱯᱮᱥᱮᱱᱴ ᱠᱚᱠᱚ ᱦᱮᱡ ᱞᱮᱱ ᱛᱟᱦᱮᱸ ᱫᱚ, ᱟᱨ ᱚᱱᱟ ᱠᱚ ᱟᱹᱰᱤ ᱵᱷᱟᱹᱜᱤ ᱛᱮ ᱪᱮᱠᱟᱯ ᱦᱩᱭᱮᱱᱟ᱾ ᱟᱨ ᱩᱱᱠᱩ ᱯᱮᱥᱮᱱᱴ ᱠᱚ ᱟᱹᱰᱤ ᱨᱟᱹᱥᱠᱟᱹ ᱨᱮ ᱪᱮᱠᱟᱯ ᱠᱟᱛᱮ ᱱᱚᱰᱮ ᱠᱷᱚᱱᱟᱜ ᱠᱚ ᱥᱮᱱ ᱮᱱᱟ᱾ ᱟᱨ ᱚᱱᱟ ᱟᱠᱚ ᱦᱚᱸ ᱱᱚᱣᱟ ᱟᱵᱚᱣᱟᱜ ᱱᱚᱣᱟ ᱤᱫᱤ ᱠᱟᱛᱮ ᱟᱹᱰᱤ ᱫᱷᱚᱱᱭᱚᱵᱟᱫ ᱠᱚ ᱮᱢ ᱠᱮᱜᱼᱟ᱾ ᱟᱢᱟᱜ ᱧᱩᱛᱩᱢ ᱫᱚ ᱪᱮᱫ? ᱵᱟᱹᱥᱤ ᱦᱟᱸᱥᱫᱟ᱾ ᱵᱟᱵᱟ ᱧᱩᱛᱩᱢ? ᱯᱷᱩᱫᱟᱹᱱ ᱦᱟᱸᱥᱫᱟ᱾ ᱚᱠᱟᱨᱮ ᱚᱲᱟᱜ ᱫᱚ? ᱥᱤᱫᱟᱹᱰᱤ᱾ ᱚᱠᱟ ᱢᱮᱫ ᱵᱟᱢ ᱧᱮᱧᱮᱞ ᱠᱟᱱᱟ? ᱞᱮᱸᱜᱟ ᱢᱮᱫ ᱵᱟᱹᱧ ᱧᱮᱧᱮᱞ᱾ ᱡᱚᱡᱚᱢ ᱢᱮᱫ ᱫᱚ ᱠᱟᱹᱡ ᱠᱟᱹᱡ᱾ ᱛᱤᱱᱟᱹᱜ ᱫᱤᱱ ᱠᱷᱚᱱ ᱵᱟᱢ ᱧᱮᱧᱮᱞ ᱠᱟᱱᱟ? 4 ᱥᱟᱞ ᱠᱷᱚᱱ᱾ ᱟᱨ ᱚᱠᱟ ᱠᱚᱨᱮᱢ ᱧᱮᱞ ᱦᱚᱪᱚ ᱞᱮᱱᱟ? ᱦᱳᱭ᱾ ᱟᱨ ᱱᱚᱰᱮ ᱫᱚ ᱚᱠᱟᱨᱮ ᱵᱟᱲᱟᱭ ᱠᱮᱜᱼᱟᱢ? ᱚᱠᱟ ᱠᱷᱚᱱᱮᱢ ᱵᱟᱲᱟᱭ ᱠᱮᱜᱼᱟᱢ? ᱱᱚᱰᱮ ᱫᱚᱠᱟᱱ ᱨᱮ ᱛᱟᱦᱮᱸ ᱠᱟᱜᱚᱡᱽ ᱠᱚ ᱮᱢᱟᱜ ᱠᱚᱣᱟ, ᱟᱫᱚ ᱩᱱᱠᱩ ᱤᱧ ᱵᱟᱵᱟᱭ ᱟᱹᱜᱩ ᱠᱮᱜᱼᱟ᱾ ᱟᱪᱪᱷᱟ᱾ ᱟᱨ ᱱᱤᱛᱚᱜ ᱰᱟᱠᱛᱚᱨ ᱠᱚ ᱪᱮᱫ ᱠᱚᱠᱚ ᱢᱮᱱ ᱠᱮᱜᱼᱟ? ᱦᱮᱸ? ᱪᱮᱫ ᱠᱚᱠᱚ ᱢᱮᱱ ᱠᱮᱜᱼᱟ ᱱᱤᱛᱚᱜ? ᱤᱧ ᱵᱟᱵᱟ ᱜᱮ ᱠᱟᱛᱷᱟᱭᱮᱱᱟ᱾ ᱦᱳᱭ, ᱦᱳᱭ, ᱴᱷᱤᱠ᱾ ᱟᱹᱵᱤᱱᱟᱜ ᱧᱩᱛᱩᱢ ᱪᱮᱫ? ᱵᱚᱥᱚᱱᱛ ᱠᱩᱢᱟᱨ ᱢᱩᱨᱢᱩ᱾ ᱚᱠᱟ ᱟᱹᱛᱩ? ᱥᱤᱫᱟᱹᱰᱤ᱾ ᱛᱤᱱᱟᱹᱜ ᱫᱤᱱ ᱠᱷᱚᱱ ᱟᱹᱵᱤᱱ ᱵᱟᱹᱵᱤᱱ ᱧᱮᱧᱮᱞ ᱠᱟᱱᱟ? ᱱᱚᱣᱟ ᱡᱚᱡᱚᱢ ᱯᱟᱥᱴᱟ ᱢᱮᱫ ᱫᱚ ᱱᱚᱣᱟ ᱵᱚᱨᱥᱮ ᱟᱹᱣᱨᱤ ᱦᱩᱭᱩᱜᱼᱟ᱾ ᱟᱨ ᱞᱮᱸᱜᱟ ᱯᱟᱥᱴᱟ ᱫᱚ 2 ᱵᱚᱪᱷᱚᱨ ᱜᱟᱱ ᱦᱩᱭ ᱠᱟᱱᱟ᱾ ᱟᱨ ᱠᱟᱹᱡ ᱦᱚᱸ ᱵᱟᱹᱵᱤᱱ ᱧᱮᱞ ᱧᱟᱢᱮᱫ ᱠᱟᱱᱟ? ᱵᱟᱝ᱾ ᱟᱨ ᱚᱠᱟ ᱠᱚᱨᱮ ᱵᱤᱱ ᱧᱮᱞ ᱦᱚᱪᱚ ᱞᱮᱱᱟ? ᱦᱚᱸ, ᱧᱮᱞ ᱫᱚᱞᱤᱧ ᱧᱮᱞ ᱦᱚᱪᱚ ᱞᱮᱱ ᱛᱟᱦᱮᱸᱫ᱾ ᱚᱠᱟᱨᱮ? ᱥᱟᱸᱠᱛᱤ ᱨᱮ᱾ ᱚ, ᱟᱫᱚ ᱪᱮᱫ ᱠᱚ ᱢᱮᱱ ᱠᱮᱜᱼᱟ? ᱥᱟᱸᱠᱛᱤ ᱨᱮ ᱩᱱᱤ ᱢᱤᱛᱟᱹᱧ ᱠᱟᱱᱟᱭ, ᱚᱯᱟᱨᱮᱥᱚᱱ ᱵᱟᱭ ᱜᱟᱯᱟᱱ ᱛᱟᱢᱟ ᱢᱮᱱᱮᱫᱼᱟ, ᱩᱱᱤ ᱵᱷᱤᱛᱨᱤ ᱨᱤᱱᱤᱡ ᱩᱱᱤ ᱦᱚᱲ ᱛᱮᱫ ᱤᱭᱟᱹ ᱠᱟᱱᱟᱭ ᱢᱮᱱᱮᱫᱼᱟ᱾ ᱟᱪᱪᱷᱟ, ᱟᱫᱚ ᱠᱚ ᱢᱮᱱ ᱠᱮᱜᱼᱟ ᱵᱟᱭ ᱜᱟᱱᱚᱜᱼᱟ᱾ ᱟᱨ ᱱᱚᱣᱟ ᱫᱚ ᱛᱤᱱᱟᱹᱜ ᱥᱮᱨᱢᱟ ᱦᱩᱭᱮᱱᱟ? ᱚᱠᱟ? ᱱᱚᱣᱟ? ᱦᱳᱭ, ᱱᱚᱣᱟ ᱵᱟᱝᱟ, ᱱᱚᱣᱟ ᱠᱟᱛᱷᱟ ᱱᱟᱦᱟᱜ ᱡᱟᱦᱟᱸᱭ ᱠᱚ ᱞᱟᱹᱭᱮᱫ ᱵᱤᱱᱟ ᱵᱟᱭ ᱜᱟᱱᱚᱜᱼᱟ ᱢᱮᱱᱛᱮ᱾ ᱱᱮᱥ ᱜᱮ᱾ ᱱᱮᱥ ᱜᱮ᱾ ᱟᱪᱪᱷᱟ᱾ ᱟᱨ ᱚᱲᱟᱜ ᱨᱮ ᱚᱠᱚᱭ ᱠᱚ ᱢᱮᱱᱟᱜ ᱠᱚᱣᱟ? ᱚᱲᱟᱜ ᱨᱮ ᱢᱮᱱᱟᱜ ᱠᱚᱣᱟ, ᱟᱹᱞᱤᱧ ᱵᱟᱹᱦᱩ ᱢᱮᱱᱟᱜ ᱠᱚᱣᱟ, ᱜᱤᱫᱽᱨᱟᱹ ᱠᱚ ᱢᱮᱱᱟᱜ ᱠᱚᱣᱟ᱾ ᱵᱚᱭᱦᱟ ᱠᱚ ᱢᱮᱱᱟᱜ ᱠᱚᱣᱟ, ᱟᱫᱚᱞᱮ ᱵᱷᱤᱱᱟᱹ ᱟᱠᱟᱱᱟ᱾ ᱟᱫᱚ ᱵᱟᱹᱵᱤᱱ ᱧᱮᱞ ᱞᱮᱠᱷᱟᱱ ᱪᱮᱫ ᱞᱮᱠᱟ ᱵᱤᱱ ᱠᱟᱹᱢᱤ ᱫᱟᱲᱮᱭᱟᱜ ᱠᱟᱱᱟ ᱟᱹᱵᱤᱱᱟᱜ? ᱟᱫᱚ ᱟᱹᱞᱤᱧ ᱫᱚ ᱜᱤᱫᱽᱨᱟᱹ ᱠᱚ ᱢᱮᱱᱟᱜ ᱠᱚᱣᱟ, ᱟᱹᱞᱤᱧ ᱠᱷᱟᱹᱞᱤ ᱡᱚᱢ ᱠᱟᱛᱮ ᱚᱱᱟ ᱥᱤᱢ ᱮᱸᱜᱟ ᱞᱮᱠᱟ ᱵᱩᱨᱩᱢ ᱥᱩᱢᱩᱝ᱾ ᱟᱫᱚ ᱩᱱᱤ ᱚᱯᱟᱨᱮᱥᱚᱱ ᱵᱟᱝ ᱩᱛᱟᱹᱨ ᱵᱟᱝ ᱜᱟᱱᱚᱜᱼᱟ ᱞᱟᱹᱭ ᱠᱮᱜᱼᱟ? ᱦᱚᱸ, ᱢᱮᱱᱮᱫᱼᱟᱭ ᱛᱚ, ᱵᱟᱭ ᱜᱟᱱᱚᱜᱼᱟ᱾ ᱪᱮ ᱛᱤᱱᱟᱹᱜ ᱯᱩᱭᱥᱟᱹᱭ ᱢᱮᱱ ᱠᱮᱜᱼᱟ? ᱯᱩᱭᱥᱟᱹ ᱠᱚᱫᱚ ᱵᱟᱝ ᱮ ᱢᱮᱱᱮᱫ ᱛᱟᱦᱮᱸᱫ᱾ ᱟᱪᱪᱷᱟ᱾ ᱟᱨ ᱯᱩᱭᱥᱟᱹ ᱫᱚ ᱦᱩᱱᱟᱹᱝ ᱤᱭᱟᱹ ᱠᱮᱫᱟ, ᱟᱫᱚ ᱯᱩᱭᱥᱟᱹ ᱫᱚ ᱟᱹᱞᱤᱧ ᱫᱚ ᱵᱟᱭ ᱢᱮᱛᱟᱜ ᱞᱤᱧᱟ᱾ ᱟᱪᱪᱷᱟ᱾ ᱪᱟᱸᱫᱚ ᱨᱮ 600 ᱠᱟᱛᱮᱫ ᱠᱟᱹᱣᱰᱤ ᱟᱨ 15 ᱠᱮᱡᱤ ᱠᱟᱛᱮᱫ ᱪᱟᱣᱞᱮ᱾ ᱥᱟᱱᱛᱟᱲᱤ ᱢᱤᱰᱤᱭᱟᱢ ᱛᱮᱠᱚ ᱪᱮᱫᱚᱜ ᱠᱟᱱᱟ ᱥᱟᱱᱛᱟᱲ ᱯᱟᱹᱴᱷᱩᱣᱟᱹ ᱜᱤᱫᱟᱹᱨ᱾ ᱳᱰᱤᱥᱟ ᱯᱚᱱᱚᱛ ᱢᱚᱭᱩᱨᱵᱷᱚᱸᱡᱽ ᱡᱮᱞᱟ ᱢᱩᱨᱩᱫᱟᱹ ᱵᱞᱚᱠ ᱨᱮ ᱢᱮᱱᱟᱜ ᱱᱚᱣᱟ ᱫᱚ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱞᱤ ᱢᱚᱰᱮᱞ ᱥᱠᱩᱞ᱾ ᱱᱤᱭᱟᱹ ᱥᱮᱨᱢᱟ ᱦᱤᱞᱳᱜ 4 ᱥᱮᱨᱢᱟᱭ ᱞᱮᱵᱮᱫ ᱠᱮᱫᱟ᱾ ᱥᱟᱱᱛᱟᱲᱤ, ᱩᱲᱤᱭᱟᱹ, ᱦᱤᱱᱫᱤ ᱟᱨ ᱤᱝᱨᱮᱡᱤ ᱯᱩᱱ ᱜᱚᱴᱟᱝ ᱯᱟᱹᱨᱥᱤ ᱛᱮ ᱜᱤᱫᱟᱹᱨ ᱠᱚ ᱯᱟᱲᱦᱟᱜ ᱠᱟᱱᱟ᱾ ᱮᱭᱟᱭ ᱜᱚᱴᱟᱝ ᱢᱟᱪᱮᱫ ᱢᱮᱱᱟᱜ ᱠᱚ ᱨᱮᱦᱚᱸ ᱵᱮᱛᱚᱱ ᱥᱮ ᱠᱩᱲᱟᱹᱭ ᱫᱚ ᱵᱟᱠᱚ ᱧᱟᱢᱟ᱾ ᱡᱚᱥ ᱢᱟ ᱟᱹᱰᱤ ᱢᱟᱨᱟᱝ, ᱢᱮᱱᱠᱷᱟᱱ ᱱᱚᱝᱠᱟ ᱠᱟᱛᱮ ᱛᱤᱱᱟᱹᱜ ᱫᱤᱱ ᱪᱟᱞᱟᱜᱼᱟ ᱱᱚᱣᱟ ᱵᱤᱨᱫᱟᱹᱜᱟᱲ? ᱢᱟᱪᱮᱫ ᱠᱚᱦᱚᱸ ᱛᱤᱱᱟᱹᱜ ᱫᱤᱱ ᱱᱚᱝᱠᱟᱱ ᱥᱮᱵᱟ ᱠᱟᱹᱢᱤ ᱠᱚ ᱠᱟᱹᱢᱤ ᱤᱫᱤᱭᱟ? ᱮᱠᱷᱮᱱ ᱨᱮᱸᱜᱮᱡ ᱚᱨᱮᱡ ᱥᱟᱱᱛᱟᱲ ᱦᱚᱲ ᱨᱮᱱ ᱜᱤᱫᱟᱹᱨ ᱜᱮ ᱪᱮᱫᱟᱜ ᱥᱟᱱᱛᱟᱲᱤ ᱢᱤᱰᱤᱭᱟᱢ ᱛᱮᱠᱚ ᱯᱟᱲᱦᱟᱜ ᱠᱟᱱᱟ? ᱠᱤᱥᱟᱹᱬ ᱥᱮ ᱪᱟᱹᱠᱨᱤᱡᱤᱵᱤ ᱦᱚᱲ ᱨᱮᱱ ᱜᱤᱫᱟᱹᱨ ᱠᱚ ᱪᱮᱫᱟᱜ ᱥᱟᱱᱛᱟᱲᱤ ᱢᱤᱰᱤᱭᱟᱢ ᱛᱮ ᱵᱟᱠᱚ ᱯᱟᱲᱦᱟᱜ ᱠᱟᱱᱟ? ᱱᱚᱣᱟ ᱨᱮᱭᱟᱜ ᱛᱮᱞᱟ ᱧᱟᱢ ᱞᱟᱹᱜᱤᱫ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱥᱩᱵᱨᱚᱛ ᱢᱩᱨᱢᱩᱭ ᱵᱷᱮᱡᱟ ᱟᱠᱟᱫ ᱨᱤᱯᱳᱨᱴ ᱨᱮᱭᱟᱜ ᱚᱲᱮ ᱚᱲᱯᱟᱛ ᱵᱚᱱ ᱧᱮᱞ ᱞᱮᱜᱮ᱾ ᱢᱟ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱥᱤᱝᱨᱟᱹᱭ ᱦᱮᱢᱵᱨᱚᱢ᱾ ᱟᱹᱛᱩ ᱫᱚ ᱦᱚᱨᱱᱟᱥᱩᱨ ᱵᱟᱨᱩᱰᱤ᱾ ᱱᱚᱣᱟ ᱟᱥᱲᱟ ᱨᱮᱱ ᱫᱚ? ᱨᱟᱥᱤᱢᱫᱩᱯᱩᱨ ᱵᱞᱚᱠ ᱱᱟᱦᱟᱜ ᱟᱵᱚ ᱫᱚ᱾ ᱛᱟᱨᱯᱚᱨᱮ ᱱᱚᱣᱟ ᱟᱥᱲᱟ ᱨᱮᱱ ᱫᱚ ᱵᱷᱟᱭᱤᱥ ᱯᱨᱮᱥᱤᱰᱮᱱᱴ, ᱯᱷᱟᱣᱩᱱᱰᱟᱨ ᱠᱟᱱᱟ ᱵᱚᱱ ᱱᱟᱦᱟᱜ᱾ ᱟᱫᱚ ᱯᱩᱭᱞᱩ ᱯᱷᱟᱣᱩᱱᱰᱟᱨ᱾ ᱟᱥᱲᱟ ᱪᱮᱫ ᱞᱮᱠᱟ ᱪᱟᱹᱞᱩᱜ ᱠᱟᱱᱟ, ᱚᱱᱟ ᱤᱫᱤ ᱠᱟᱛᱮ ᱠᱟᱹᱴᱤᱡ ᱞᱟᱹᱭ ᱵᱤᱱ᱾ ᱱᱚᱣᱟ ᱟᱥᱲᱟ 2008 30 ᱡᱩᱱ ᱠᱷᱚᱱᱟᱜ ᱮᱦᱚᱵ ᱟᱠᱟᱱᱟ ᱱᱤᱛ ᱦᱟᱹᱵᱤᱡ ᱛᱮ᱾ ᱡᱮᱦᱩ ᱡᱟᱦᱟᱸ ᱜᱮ ᱱᱚᱰᱮ ᱟᱥᱲᱟ ᱨᱮᱠᱚ ᱯᱟᱲᱦᱟᱜ ᱠᱟᱱᱟ ᱜᱤᱫᱽᱨᱟᱹ ᱠᱚ, ᱱᱚᱰᱮ ᱫᱚ ᱥᱚᱢᱟᱡᱽ ᱨᱤᱱ ᱡᱟᱦᱟᱸ ᱜᱮ ᱨᱮᱸᱜᱮᱡ ᱚᱨᱮᱡ ᱥᱚᱢᱟᱡᱽ ᱨᱤᱱ ᱟᱵᱚ ᱡᱮ ᱜᱤᱫᱽᱨᱟᱹ ᱠᱚ ᱯᱟᱲᱦᱟᱜ ᱠᱟᱱᱟ᱾ ᱟᱫᱚ ᱪᱟᱹᱞᱩ ᱠᱟᱛᱷᱟ ᱫᱚ ᱱᱚᱣᱟ ᱠᱟᱱᱟ, ᱟᱨᱦᱚᱸ ᱦᱩᱱᱟᱹᱝ ᱟᱨᱦᱚᱸ ᱱᱟᱯᱟᱭ ᱛᱮ ᱦᱩᱱᱟᱹᱝ ᱪᱟᱹᱞᱩ ᱠᱚᱜᱼᱟ᱾ ᱡᱮᱦᱮᱛᱩ ᱥᱚᱢᱟᱡᱽ ᱨᱮᱱᱟᱜ ᱚᱠᱚᱭ ᱫᱩᱞᱟᱹᱲ ᱛᱟᱠᱚ ᱦᱮᱱᱟᱜ, ᱩᱱᱠᱩ ᱨᱮᱱ ᱜᱮ ᱜᱤᱫᱽᱨᱟᱹ ᱫᱚ, ᱢᱮᱱᱫᱚ ᱚᱫᱷᱟ ᱯᱟᱹᱴᱷᱩᱣᱟᱹ ᱨᱮᱱ ᱜᱤᱫᱽᱨᱟᱹ ᱠᱟᱱᱟ ᱠᱚ᱾ ᱟᱫᱚ ᱟᱵᱚᱣᱟᱜ ᱩᱭᱦᱟᱹᱨ ᱱᱚᱣᱟ ᱛᱟᱦᱮᱸ ᱠᱟᱱ ᱛᱟᱦᱮᱸᱫ ᱡᱮ ᱟᱜᱟᱢ ᱵᱷᱚᱵᱤᱥᱥᱚᱛ ᱵᱟᱠᱷᱨᱟ ᱛᱮ ᱯᱟᱞᱮ ᱵᱤᱥᱛᱤ ᱠᱟᱭᱛᱮ ᱵᱤᱥᱛᱤ ᱦᱩᱱᱟᱹᱝ ᱜᱤᱫᱽᱨᱟᱹ ᱠᱚᱠᱚ ᱦᱮᱡ ᱠᱚᱜ ᱨᱮᱱᱟᱜ ᱠᱟᱨᱚᱱ ᱫᱚ ᱱᱚᱣᱟ ᱠᱟᱱᱟ ᱡᱮ ᱟᱵᱚᱨᱮᱱ ᱥᱤᱠᱠᱷᱤᱛᱟᱱ ᱦᱚᱲ, ᱪᱟᱹᱠᱨᱤᱭᱟᱱ ᱦᱚᱲ, ᱨᱮᱱ ᱜᱤᱫᱽᱨᱟᱹ ᱠᱚᱠᱚ ᱥᱮᱞᱮᱫ ᱞᱮᱱᱠᱷᱟᱱ ᱱᱚᱣᱟ ᱥᱠᱩᱞ ᱨᱮᱱᱟᱜ ᱦᱚᱸ ᱰᱮᱵᱷᱞᱚᱯ ᱦᱩᱭ ᱠᱚᱜᱼᱟ᱾ ᱟᱫᱚ ᱚᱱᱟ ᱩᱭᱦᱟᱹᱨ ᱫᱚ ᱩᱞᱴᱟᱹᱭᱮᱱᱟ᱾ ᱮᱱᱠᱷᱟᱱ ᱱᱚᱰᱮ ᱫᱚ ᱪᱟᱹᱠᱨᱤ ᱱᱩᱠᱨᱤ ᱜᱤᱫᱽᱨᱟᱹ ᱫᱚ ᱵᱟᱹᱱᱩᱜ ᱠᱚᱣᱟ ᱱᱚᱰᱮ ᱫᱚ᱾ ᱱᱚᱰᱮ ᱫᱚ ᱠᱮᱵᱚᱞ ᱨᱮᱸᱜᱮᱡ ᱚᱨᱮᱡ ᱜᱤᱫᱽᱨᱟᱹ᱾ ᱪᱟᱹᱠᱨᱤ ᱩᱨᱤ ᱜᱤᱫᱽᱨᱟᱹ ᱠᱚᱫᱚ ᱩᱱᱠᱩ ᱫᱚ ᱤᱝᱞᱤᱥ ᱢᱤᱰᱤᱭᱟᱢ ᱨᱮᱠᱚ ᱯᱟᱲᱦᱟᱜ ᱠᱟᱱᱟ, ᱥᱚᱨᱚᱥᱚᱛᱤ, DAV ᱮᱢᱟᱱ ᱛᱮᱢᱟᱱ ᱟᱭᱢᱟ ᱥᱠᱩᱞ ᱠᱚᱨᱮ᱾ ᱚᱸᱰᱮ ᱫᱚ 3000 ᱠᱚ ᱮᱢ ᱨᱮᱦᱚᱸ ᱚᱱᱟ ᱫᱚ ᱟᱹᱰᱤ ᱠᱩᱥᱤ ᱛᱟᱠᱚ᱾ ᱱᱚᱰᱮ ᱛᱤᱱᱟᱹᱜ ᱜᱟᱱ ᱢᱮᱱᱟᱜᱼᱟ ᱜᱤᱫᱽᱨᱟᱹ? ᱱᱚᱰᱮ ᱟᱵᱚ ᱯᱟᱠᱷᱟᱯᱟᱠᱷᱤ 500-600 ᱴᱟᱠᱟ ᱠᱚ ᱮᱢᱮᱜᱼᱟ ᱢᱟᱥᱚᱠᱩ᱾ ᱛᱟᱨᱯᱚᱨᱮ 15 ᱠᱤᱞᱳ ᱪᱟᱣᱞᱮ ᱠᱚ ᱮᱢᱮᱜᱼᱟ ᱱᱚᱰᱮ, ᱟᱨ ᱯᱮ ᱵᱮᱲᱟ ᱠᱟᱛᱮ ᱡᱚᱢ ᱠᱚ ᱮᱢ ᱧᱟᱢᱮᱜᱼᱟ ᱠᱚ ᱜᱤᱫᱽᱨᱟᱹ, ᱟᱹᱰᱤ ᱠᱷᱩᱥᱤ ᱨᱮ ᱢᱮᱱᱟᱜ᱾ ᱢᱟᱪᱮᱫ ᱠᱚ ᱪᱮᱫ ᱞᱮᱠᱟ ᱥᱚᱨᱠᱟᱨ ᱯᱟᱦᱴᱟ ᱠᱷᱚᱱᱟᱜ ᱠᱚ ᱧᱟᱢᱮᱜᱼᱟ ᱥᱮ ᱪᱮᱫ ᱞᱮᱠᱟ? ᱱᱚᱰᱮ ᱫᱚ ᱢᱟᱪᱮᱫ ᱫᱚ ᱟᱵᱚ ᱡᱟᱦᱟᱸ ᱜᱮ ᱜᱤᱫᱽᱨᱟᱹ ᱠᱚ ᱠᱚ ᱮᱢᱮᱜᱼᱟ ᱴᱤᱭᱩᱥᱚᱱ ᱯᱷᱤ ᱠᱚ, ᱟᱨ ᱟᱵᱚ ᱡᱮᱢᱚᱱ ᱯᱷᱟᱣᱩᱱᱰᱟᱨ ᱠᱚ ᱡᱟᱦᱟᱸ ᱜᱮ ᱵᱚᱱ ᱮᱢ ᱡᱩᱴᱤᱡ ᱟᱠᱚ ᱠᱟᱱᱟ᱾ ᱟᱨ ᱱᱚᱰᱮ ᱫᱚ ᱚᱠᱚᱭᱟᱜ ᱦᱚᱸ ᱚᱵᱚᱫᱟᱱ ᱜᱮ ᱵᱟᱹᱱᱩᱜ ᱟᱱᱟ, ᱠᱮᱵᱚᱞ ᱟᱵᱚ ᱜᱮ ᱱᱚᱣᱟ ᱪᱚᱲᱟᱣ ᱦᱩᱭᱩᱜ ᱠᱟᱱᱟ᱾ ᱱᱩᱠᱩ ᱨᱮᱸᱜᱮᱡ ᱚᱨᱮᱡ ᱜᱤᱫᱽᱨᱟᱹ ᱠᱷᱚᱱ ᱡᱟᱦᱟᱸ ᱴᱤᱭᱩᱥᱚᱱ ᱯᱷᱤ, ᱚᱱᱟ ᱛᱮᱜᱮ ᱱᱩᱠᱩ ᱴᱤᱪᱟᱨ ᱯᱮᱢᱮᱱᱴ ᱠᱚᱦᱚᱸ ᱦᱩᱭᱩᱜ ᱠᱟᱱᱟ᱾ ᱱᱩᱠᱩ ᱡᱮ ᱡᱟᱦᱟᱸ ᱛᱤᱱᱟᱹᱜ ᱱᱟᱦᱟᱜ ᱚᱠᱚᱭ ᱠᱚ ᱪᱟᱹᱠᱨᱤ ᱵᱟᱹᱠᱨᱤ ᱟᱠᱟᱫ ᱜᱚᱢᱠᱮ ᱠᱚ, ᱩᱱᱠᱩ ᱤᱫᱤ ᱠᱟᱛᱮ ᱟᱹᱵᱤᱱ ᱪᱮᱫ ᱵᱤᱱ ᱞᱟᱹᱭᱟ ᱱᱚᱣᱟ ᱟᱥᱲᱟ ᱨᱮᱠᱚ ᱯᱟᱲᱦᱟᱜ ᱢᱟ? ᱟᱫᱚ ᱱᱩᱠᱩ ᱡᱮ ᱪᱟᱹᱠᱨᱤ ᱱᱩᱠᱨᱤ ᱤᱫᱤ ᱠᱟᱛᱮ ᱱᱚᱣᱟ ᱞᱤᱧ ᱢᱮᱱᱟ, ᱟᱵᱚᱣᱟᱜ ᱥᱚᱢᱟᱡᱽ ᱵᱟᱠᱷᱨᱟ ᱛᱮᱫᱚ ᱩᱱᱠᱩᱣᱟᱜ ᱫᱚ ᱫᱩᱞᱟᱹᱲ ᱫᱚ ᱵᱟᱹᱱᱩᱜ ᱟᱱᱟ᱾ ᱩᱱᱠᱩᱣᱟᱜ ᱫᱚ ᱫᱩᱞᱟᱹᱲ ᱛᱟᱠᱚ ᱱᱚᱣᱟ ᱠᱟᱱᱟ, ᱟᱠᱚᱨᱮᱱ ᱫᱚ ᱤᱝᱞᱤᱥ ᱢᱤᱰᱤᱭᱟᱢ ᱨᱮᱠᱚ ᱯᱟᱲᱦᱟᱜᱼᱟ, ᱰᱷᱮᱨ ᱯᱩᱭᱥᱟᱹ ᱠᱚ ᱠᱷᱚᱨᱪᱚᱭᱟ, ᱟᱠᱚᱨᱮᱱ ᱵᱮᱥ ᱠᱚ ᱯᱟᱲᱦᱟᱣ ᱦᱚᱪᱚᱱᱚᱜ, ᱟᱵᱚ ᱡᱮᱢᱚᱱ ᱟᱹᱫᱤᱵᱟᱹᱥᱤ ᱥᱟᱱᱛᱟᱲ ᱠᱚᱣᱟᱜ ᱚᱱᱟ ᱥᱩᱵᱤᱫᱷᱟ ᱠᱚ ᱦᱟᱛᱟᱣ ᱢᱟ᱾ ᱢᱟᱥᱮ ᱜᱚᱢᱠᱮ, ᱟᱹᱵᱤᱱᱟᱜ ᱩᱯᱨᱩᱢ? ᱟᱹᱞᱤᱧ ᱵᱟᱦᱟᱫᱩᱨ ᱢᱩᱨᱢᱩ, ᱟᱹᱞᱤᱧ ᱱᱚᱰᱮ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱢᱚᱰᱮᱞ ᱥᱠᱩᱞ ᱨᱮ ᱟᱹᱞᱤᱧ ᱫᱚ ᱤᱝᱞᱤᱥ ᱴᱤᱪᱟᱨ ᱠᱟᱱᱟᱞᱤᱧ᱾ ᱟᱨ ᱱᱚᱰᱮ ᱟᱹᱞᱤᱧ ᱤᱝᱞᱤᱥ ᱜᱮ ᱠᱮᱵᱚᱞ ᱞᱤᱧ ᱯᱟᱲᱦᱟᱣ ᱠᱚᱣᱟ᱾ ᱪᱮᱫ ᱞᱮᱠᱟ ᱱᱩᱠᱩ ᱪᱮᱫ ᱫᱟᱲᱮᱭᱟᱜ ᱠᱟᱱᱟ ᱠᱚ ᱥᱮ ᱵᱟᱝ ᱱᱩᱠᱩ ᱜᱤᱫᱽᱨᱟᱹ? ᱦᱚᱸ, ᱤᱝᱞᱤᱥ ᱠᱚ ᱪᱮᱫᱮᱜᱼᱟ, ᱚᱠᱚᱭ ᱵᱟᱭ ᱪᱮᱫᱟ ᱢᱮᱱᱛᱮ ᱫᱚ ᱵᱟᱝ, ᱪᱮᱫᱚᱜ ᱜᱮᱭᱟ ᱠᱚ, ᱟᱫᱚ ᱠᱟᱹᱴᱤᱡ ᱛᱟᱞᱟᱝ ᱜᱤᱫᱽᱨᱟᱹ ᱠᱚ ᱤᱝᱞᱤᱥ ᱛᱮ ᱨᱚᱲ ᱠᱚ ᱚᱱᱠᱟ ᱠᱚ ᱪᱮᱫ ᱫᱟᱲᱮᱭᱟᱜ ᱠᱟᱱᱟ ᱥᱮ? ᱦᱚᱸ, ᱪᱮᱫᱚᱜ ᱠᱟᱱ ᱜᱮᱭᱟ, ᱠᱟᱹᱴᱤᱡ ᱛᱟᱞᱟᱝ ᱴᱟᱭᱤᱢ ᱮ ᱦᱟᱛᱟᱣ ᱧᱚᱜ ᱜᱮᱭᱟ, ᱡᱮᱦᱮᱛᱩ ᱟᱵᱚᱣᱟᱜ ᱢᱤᱰᱤᱭᱟᱢ ᱚᱯᱷ ᱤᱱᱴᱟᱨᱟᱠᱥᱚᱱ ᱢᱟ ᱮᱴᱟᱜ ᱠᱟᱱ ᱞᱮᱝᱜᱩᱭᱮᱡᱽ ᱢᱮᱱᱟᱜ ᱛᱟᱵᱚᱱᱟ, ᱡᱮᱦᱮᱛᱩ ᱟᱵᱚᱣᱟᱜ ᱞᱮᱝᱜᱩᱭᱮᱡᱽ ᱫᱚ ᱦᱩᱭᱩᱜ ᱠᱟᱱᱟ ᱥᱟᱱᱛᱟᱲᱤ᱾ ᱟᱫᱚ ᱠᱟᱹᱴᱤᱡ ᱛᱟᱞᱟᱝ ᱚᱱᱟ ᱤᱫᱤ ᱠᱟᱛᱮ ᱟᱹᱞᱤᱧ ᱡᱷᱚᱛᱚ ᱞᱮᱝᱜᱩᱭᱮᱡᱽ ᱡᱮᱦᱮᱛᱩ ᱪᱟᱨ ᱞᱮᱝᱜᱩᱭᱮᱡᱽ ᱪᱮᱫᱚᱜ ᱠᱟᱱᱟ ᱠᱚ, ᱠᱟᱹᱴᱤᱡ ᱛᱟᱞᱟᱝ ᱴᱟᱭᱤᱢ ᱮ ᱦᱟᱛᱟᱣ ᱧᱚᱜ ᱜᱮᱭᱟ, ᱪᱮᱫᱚᱜ ᱠᱟᱱᱟ ᱠᱚ᱾ ᱟᱫᱚ ᱜᱚᱢᱠᱮ, ᱱᱚᱰᱮ ᱚᱞ ᱟᱠᱟᱱᱟ ᱥᱟᱱᱛᱟᱲ ᱢᱚᱰᱮᱞ ᱥᱠᱩᱞ ᱚᱞ ᱟᱠᱟᱱᱟ, ᱛᱚ ᱱᱚᱰᱮ ᱢᱟ ᱥᱟᱱᱛᱟᱲ ᱛᱮᱜᱮ ᱥᱮᱪᱮᱫᱚᱜ ᱨᱮᱱᱟᱜ ᱛᱟᱦᱮᱸ ᱞᱮᱱᱟ, ᱛᱚ ᱤᱝᱞᱤᱥ ᱠᱚ ᱪᱮᱫᱟᱜ ᱵᱤᱱ ᱯᱟᱲᱦᱟᱣᱮᱫ ᱠᱚᱣᱟ? ᱵᱟᱝ, ᱚᱸᱰᱮ ᱟᱵᱚ ᱧᱮᱞ ᱵᱤᱱ, ᱟᱵᱚ ᱡᱩᱫᱤ ᱟᱵᱚᱣᱟᱜ ᱞᱮᱝᱜᱩᱭᱮᱡᱽ ᱥᱩᱢᱩᱝ ᱵᱚᱱ ᱯᱟᱲᱦᱟᱣ ᱠᱚᱣᱟ, ᱮᱱᱫᱚ ᱛᱮᱦᱮᱧ ᱜᱤᱫᱽᱨᱟᱹ ᱫᱚ ᱜᱚᱴᱟ ᱫᱤᱥᱚᱢ ᱦᱟᱸᱜ ᱠᱚ ᱫᱟᱬᱟᱱ ᱛᱟᱵᱚᱱᱟ᱾ ᱛᱮᱦᱮᱧ ᱱᱚᱰᱮ ᱠᱷᱚᱱ ᱠᱚ ᱪᱟᱞᱟᱜᱼᱟ ᱵᱷᱟᱨᱚᱛ ᱵᱷᱤᱛᱨᱤ, ᱵᱷᱟᱨᱚᱛ ᱵᱟᱦᱨᱮ ᱦᱚᱸᱠᱚ ᱪᱟᱞᱟᱜᱼᱟ᱾ ᱮᱱᱫᱚ ᱟᱠᱚ ᱦᱚᱲ ᱥᱟᱞᱟᱜ ᱠᱚ ᱟᱫᱟᱱ ᱯᱨᱚᱫᱟᱱᱚᱜᱼᱟ ᱪᱮᱫ ᱞᱮᱠᱟᱛᱮ? ᱮᱴᱟᱜ ᱞᱮᱝᱜᱩᱭᱮᱡᱽ ᱵᱟᱝᱠᱷᱟᱱ ᱵᱟᱝ᱾ ᱚᱱᱟ ᱤᱫᱤ ᱠᱟᱛᱮᱫ ᱟᱵᱚᱣᱟᱜ ᱟᱧᱪᱚᱞᱤᱠᱚ ᱵᱷᱟᱥᱟ, ᱨᱟᱥᱴᱨᱚ ᱵᱷᱟᱥᱟ ᱟᱨ ᱤᱱᱴᱟᱨᱱᱮᱥᱱᱟᱞ ᱞᱮᱝᱜᱩᱭᱮᱡᱽ ᱦᱚᱸ ᱡᱷᱚᱛᱚ ᱞᱮ ᱪᱮᱫ ᱟᱠᱚ ᱠᱟᱱᱟ᱾ ᱛᱤᱱᱟᱹᱜ ᱵᱷᱟᱥᱟ ᱫᱚ ᱱᱚᱰᱮ ᱪᱮᱫ? ᱦᱳᱭ, ᱪᱟᱨ ᱞᱮᱝᱜᱩᱭᱮᱡᱽ, ᱟᱵᱚ ᱚᱞᱪᱤᱠᱤ, ᱛᱟᱨᱯᱚᱨᱮ ᱳᱰᱤᱥᱟ ᱨᱮ ᱡᱮᱦᱮᱛᱩ ᱢᱮᱱᱟᱜᱼᱟ, ᱳᱰᱤᱭᱟ ᱵᱷᱟᱥᱟ ᱞᱮ ᱪᱮᱫ ᱟᱠᱚ ᱠᱟᱱᱟ, ᱟᱧᱪᱚᱞᱤᱠᱚ ᱵᱷᱟᱥᱟ, ᱚᱱᱟ ᱥᱟᱶᱛᱮ ᱟᱵᱚᱣᱟᱜ ᱨᱟᱥᱴᱨᱚ ᱵᱷᱟᱥᱟ ᱦᱤᱱᱫᱤ, ᱚᱱᱟ ᱥᱟᱶᱛᱮ ᱤᱱᱴᱟᱨᱱᱮᱥᱱᱟᱞ ᱞᱮᱝᱜᱩᱭᱮᱡᱽ ᱤᱝᱞᱤᱥ᱾ ᱫᱷᱚᱱᱭᱚᱵᱟᱫ ᱥᱟᱨ᱾